ᱠᱟᱱᱟ ᱵᱷᱤᱰᱤᱭᱳ ᱨᱮ, ᱤᱧ ᱮᱥ.ᱠᱮ. ᱥᱚᱨᱮᱱ᱾ ᱢᱟ ᱟᱯᱮ ᱠᱚ ᱥᱟᱱᱟᱢ ᱠᱚ ᱥᱟᱹᱜᱩᱱ ᱫᱟᱨᱟᱢ ᱯᱮ ᱟᱵᱚᱣᱟᱜ ᱱᱚᱣᱟ ᱰᱤᱡᱤᱴᱟᱞ ᱜᱷᱟᱨᱚᱸᱡᱽ ᱨᱮ᱾ ᱵᱷᱟᱹᱭ᱾ ᱦᱮᱞᱳ, ᱦᱟᱸ᱾ ᱡᱩᱛᱟᱹ ᱧᱮᱞᱚᱜ ᱠᱟᱱᱟ, ᱧᱮᱞᱚᱜ ᱠᱟᱱᱟ᱾ ᱡᱩᱛᱟᱹ, ᱡᱩᱛᱟᱹ, ᱢᱚᱡᱟ᱾ ᱵᱷᱟᱹᱭ, ᱛᱮᱦᱮᱧ ᱫᱚ ᱯᱷᱩᱴᱵᱚᱞ ᱠᱷᱮᱞ ᱧᱚᱜ ᱦᱩᱭᱩᱜᱼᱟ᱾ ᱟᱨ ᱠᱚᱲᱟ ᱠᱚ ᱥᱟᱞᱟᱜ ᱱᱤᱛᱚᱜ ᱫᱚ ᱠᱞᱟᱵᱽ ᱨᱮ ᱢᱤᱱᱟᱹᱧᱟ ᱦᱟᱸᱜ᱾ ᱯᱩᱨᱟᱹ ᱮᱱᱡᱚᱭ ᱯᱮ ᱦᱟᱸᱜ᱾ ᱵᱷᱟᱹᱭ, ᱯᱩᱨᱟᱹ ᱵᱨᱟᱱᱰ ᱣᱟᱞᱟ ᱡᱩᱛᱟᱹ ᱱᱟᱜᱼᱟᱭ, ᱱᱮᱵᱷᱤᱭᱟ ᱨᱮᱭᱟᱜ᱾ ᱧᱮᱞᱮᱫ ᱯᱮ? ᱱᱮᱵᱷᱤᱭᱟ᱾ ᱟᱨ ᱱᱚᱣᱟ ᱫᱚ ᱵᱷᱟᱹᱭ ᱥᱚᱨᱠᱟᱨᱤ ᱡᱩᱛᱟᱹ ᱠᱟᱱᱟ᱾ ᱢᱟᱱᱮ ᱥᱚᱨᱠᱟᱨᱮ, ᱢᱟᱱᱮ ᱡᱷᱟᱲᱠᱷᱚᱸᱰ ᱥᱚᱨᱠᱟᱨᱮ ᱮᱢᱟᱫ ᱞᱮ ᱛᱟᱦᱮᱸᱫ᱾ ᱟᱨ ᱱᱚᱣᱟ ᱫᱚ ᱟᱨᱟᱜᱟᱜ ᱥᱤᱵᱚᱢ ᱤᱧ ᱮᱢᱟᱫ ᱛᱟᱭᱟ᱾ ᱟᱨ ᱱᱚᱣᱟ ᱜᱟᱨᱰ ᱢᱤᱫᱴᱤᱡ ᱵᱷᱟᱹᱭ ᱱᱚᱜᱼᱚᱭ ᱤᱧ ᱞᱟᱜᱟᱣ ᱠᱟᱜᱼᱟ ᱱᱚᱰᱮ, ᱚᱱᱟ ᱵᱷᱤᱛᱤᱨ ᱨᱮ᱾ ᱟᱨ ᱵᱟᱹᱱᱩᱜ ᱟᱹᱱᱤᱡ ᱟᱢ ᱴᱷᱮᱱ? 10 ᱱᱚᱢᱵᱚᱨ ᱠᱟᱱᱟ ᱥᱮ? 10 ᱱᱚᱢᱵᱚᱨ᱾ ᱭᱟ, ᱢᱤᱫ ᱜᱮᱭᱟ, ᱟᱢᱟᱜ ᱦᱚᱸ ᱚᱱᱟ ᱜᱮ ᱵᱟᱢ ᱧᱮᱞᱮᱜᱼᱟ? 9 ᱱᱚᱢᱵᱚᱨ ᱠᱟᱱᱟ᱾ 10 ᱱᱚᱢᱵᱚᱨ ᱠᱟᱱᱟ, ᱤᱧᱟᱹᱜ ᱢᱟᱨᱟᱝ ᱜᱮ ᱫᱚ ᱠᱟᱴᱟ᱾ ᱥᱳ ᱪᱚᱞᱚ, ᱴᱷᱤᱠ ᱜᱮᱭᱟ, ᱨᱮᱰᱤ ᱦᱩᱭ ᱞᱮᱜᱮ ᱵᱚ᱾ ᱟᱨ ᱚᱱᱛᱮ ᱨᱮ ᱦᱟᱸᱜ ᱥᱴᱮᱰᱤᱭᱟᱢ ᱨᱮᱫᱚ ᱵᱟᱞᱮ ᱠᱷᱮᱞ ᱠᱟᱱᱟ, ᱱᱚᱰᱮ ᱫᱚ, ᱱᱚᱰᱮ ᱞᱮ ᱠᱷᱮᱞ ᱠᱟᱱᱟ ᱵᱤᱴᱤᱮᱢ ᱠᱞᱟᱵᱽ ᱨᱮᱭᱟᱜ ᱜᱨᱟᱣᱩᱱᱰ ᱨᱮ᱾ ᱛᱚ ᱪᱚᱞᱚ ᱵᱚᱱ ᱠᱷᱮᱞ ᱞᱮᱜᱮ ᱵᱚ᱾ ᱵᱤᱨ ᱥᱟᱹᱦᱤᱫ ᱯᱚᱴᱚᱦᱚ ᱠᱷᱮᱞ ᱢᱚᱭᱫᱟᱱ ᱨᱮᱭᱟᱜ ᱪᱮᱧᱡᱤᱝ ᱨᱩᱢ᱾ ᱟᱨ ᱱᱚᱰᱮ ᱪᱮᱧᱡᱤᱝ ᱨᱩᱢ ᱛᱟᱞᱮ, ᱚᱱᱛᱮ ᱴᱚᱭᱞᱮᱴ᱾ ᱟᱨ ᱱᱚᱣᱟ ᱟᱵᱚ ᱢᱟ ᱠᱤᱯᱟᱨ ᱥᱮ, ᱜᱳᱞᱠᱤᱯᱟᱨ, ᱚᱱᱟᱛᱮ ᱵᱷᱟᱹᱭ ᱱᱚᱣᱟ ᱛᱤ ᱨᱮᱭᱟᱜ ᱦᱮᱞᱢᱮᱴ ᱠᱚᱵᱚ ᱤᱫᱤ ᱛᱟᱨᱟ ᱠᱟᱜ ᱠᱟᱱᱟ᱾ ᱥᱳ ᱴᱷᱤᱠ ᱜᱮᱭᱟ, ᱪᱚᱞᱚ ᱢᱚᱭᱫᱟᱱ ᱥᱮᱫ, ᱩᱱᱠᱩ ᱠᱚᱲᱟ ᱠᱚᱠᱚ ᱯᱨᱮᱠᱴᱤᱥ ᱵᱟᱲᱟᱭᱮᱫᱼᱟ᱾ ᱪᱚᱞᱚ, ᱱᱤᱡᱮ ᱢᱟᱵᱚ ᱨᱮᱰᱤᱭᱮᱱᱟ, ᱛᱤ ᱨᱮᱭᱟᱜ ᱦᱮᱞᱢᱮᱴ ᱠᱚ ᱦᱚᱨᱚᱜ ᱠᱟᱛᱮ᱾ ᱟᱞᱮ ᱨᱮᱱ ᱱᱩᱠᱩ ᱥᱟᱥᱟᱝ ᱜᱮᱠᱚ ᱧᱮᱞᱚᱜ ᱠᱟᱱᱟ, ᱱᱩᱠᱩ ᱫᱚ ᱟᱞᱮ ᱯᱟᱦᱴᱟ ᱨᱮᱱ᱾ ᱟᱞᱮ ᱫᱚ ᱵᱤᱴᱤᱮᱢ ᱠᱞᱟᱵᱽ ᱨᱮᱱ, ᱱᱩᱠᱩ ᱫᱚ ᱟᱞᱮ ᱟᱹᱛᱩ ᱨᱮᱱ ᱠᱚᱲᱟ ᱜᱮ᱾ ᱦᱟᱱᱟ ᱫᱷᱟᱨᱮ ᱫᱚ ᱫᱚᱨᱠᱷᱩᱞᱤ᱾ ᱥᱳ ᱪᱚᱞᱚ ᱵᱚᱱ ᱮᱱᱡᱚᱭ ᱞᱮᱜᱮ ᱵᱚ ᱯᱷᱩᱴᱵᱚᱞ ᱢᱮᱪ᱾ ᱞᱚ, ᱨᱮᱠᱚᱨᱰ ᱦᱚ ᱨᱟᱦᱟ ᱦᱟᱭ ᱛᱷᱚᱲᱟ᱾ ᱵᱷᱟᱹᱭ, ᱪᱚᱞᱚ, ᱢᱚᱭᱫᱟᱱ ᱛᱮᱵᱚ ᱪᱟᱞᱟᱜ ᱠᱟᱱᱟ ᱱᱤᱛᱚᱜ ᱫᱚ ᱦᱟᱸᱜ᱾ ᱤᱧ ᱜᱮ ᱞᱟᱢᱵᱩ, ᱮᱥ.ᱠᱮ. ᱥᱚᱨᱮᱱ, ᱪᱟᱞᱟᱜ᱾ ᱮᱦᱚᱵ ᱟᱠᱟᱱᱟ, ᱤᱧ ᱫᱚ ᱵᱞᱚᱜᱤᱝ ᱮᱫᱟ ᱵᱷᱟᱹᱭ᱾ ᱵᱷᱟᱹᱭ, ᱪᱮᱫ ᱯᱮ ᱞᱟᱹᱭᱟ, ᱜᱳᱞ ᱦᱚᱪᱚᱭᱮᱱᱟᱞᱮ᱾ ᱟᱨ ᱤᱧ ᱡᱚᱢ ᱠᱮᱜᱼᱟ, ᱞᱟᱡ ᱵᱤ ᱩᱛᱟᱹᱨ ᱮᱱ ᱛᱤᱧᱟ᱾ ᱛᱚ ᱪᱚᱞᱚ, ᱧᱮᱞ ᱞᱮᱜᱮ ᱵᱚ ᱪᱮᱫ ᱞᱮᱠᱟ ᱞᱮ ᱜᱳᱞ ᱨᱩᱣᱟᱹᱲ ᱫᱟᱲᱮᱭᱟᱜ ᱠᱟᱱᱟ ᱥᱮ ᱵᱟᱝ᱾ ᱪᱮᱫ ᱟᱹᱰᱤ ᱢᱚᱡᱽ ᱛᱮ ᱥᱚᱴ ᱠᱮᱫ ᱛᱟᱞᱮᱭᱟ ᱠᱚᱲᱟ, ᱟᱨ ᱞᱮ ᱜᱳᱞ ᱨᱩᱣᱟᱹᱲ ᱠᱮᱜᱼᱟ᱾ ᱥᱳ 1-1 ᱛᱮ ᱱᱤᱛᱚᱜ ᱫᱚ ᱦᱟᱸᱜ ᱰᱨᱚ ᱜᱮ ᱪᱟᱞᱟᱜ ᱠᱟᱱᱟ᱾ ᱥᱳ ᱞᱟᱦᱟ ᱥᱮᱫ ᱵᱚᱱ ᱧᱮᱞ ᱤᱫᱤᱭᱟ ᱪᱮᱫ ᱞᱮᱠᱟ᱾ ᱢᱤᱫᱴᱟᱝ ᱞᱮ ᱜᱳᱞ ᱦᱚᱪᱚᱭᱮᱱᱟ ᱵᱷᱟᱹᱭ, ᱪᱮᱫ ᱯᱮ ᱞᱟᱹᱭᱟ? ᱴᱷᱮᱞᱟᱣ ᱫᱚᱧ ᱴᱷᱮᱞᱟᱣ ᱞᱮᱫ ᱜᱮᱭᱟ, ᱢᱮᱱᱠᱷᱟᱱ ᱪᱷᱚᱲᱮᱭᱮᱱᱟ ᱟᱨ ᱠᱟᱹᱴᱤᱡ ᱵᱟᱹᱧ ᱴᱷᱮᱞᱟᱣ ᱩᱰᱩᱠ ᱫᱟᱲᱮᱭᱟᱜᱼᱟ᱾ ᱛᱚ ᱧᱮᱞ ᱜᱮᱭᱟ, ᱫᱚᱢᱮ ᱞᱮ ᱜᱳᱞ ᱜᱚᱯᱚᱞᱚᱜ ᱠᱟᱱᱟ᱾ ᱢᱤᱫᱴᱟᱝ ᱞᱮ ᱜᱳᱞ ᱟᱞᱟ ᱟᱠᱟᱫᱼᱟ ᱦᱟᱸᱜ᱾ ᱟᱨ ᱢᱟᱱᱮ ᱵᱟᱨᱭᱟ ᱯᱮᱭᱟ ᱠᱚ ᱜᱳᱞ ᱟᱠᱟᱫᱼᱟ, ᱟᱞᱮ ᱵᱟᱨᱭᱟ ᱞᱮ ᱜᱳᱞ ᱟᱠᱟᱫᱼᱟ᱾ ᱟᱨ ᱢᱤᱫᱴᱟᱝ ᱦᱟᱸᱜ ᱢᱮᱱᱟᱜᱼᱟ, ᱧᱮᱞ ᱜᱮ ᱦᱟᱸᱜ ᱢᱮᱪ ᱪᱟᱵᱟᱜ ᱫᱷᱟᱹᱵᱤᱡ ᱪᱮᱫ ᱞᱮᱠᱟ ᱥᱠᱳᱨ ᱛᱟᱦᱮᱱ ᱠᱟᱱᱟ᱾ ᱪᱚᱞᱚ, ᱧᱮᱞ ᱤᱫᱤ ᱛᱟᱵᱚᱱ ᱯᱮ᱾ ᱟᱨ ᱱᱚᱣᱟ ᱵᱟᱯᱮ ᱤᱱᱠᱟᱹ ᱛᱮᱜᱮ ᱥᱮᱴᱮᱨᱮᱫ ᱛᱟᱵᱚᱱᱟ᱾ ᱛᱚ ᱪᱚᱞᱚ, ᱟᱹᱰᱤ ᱢᱚᱡᱟ ᱜᱮ ᱵᱩᱡᱷᱟᱹᱜ ᱠᱟᱱᱟ ᱵᱷᱟᱹᱭ, ᱟᱹᱰᱤ ᱫᱤᱱ ᱯᱚᱨᱮ ᱯᱷᱩᱴᱵᱚᱞ ᱠᱷᱮᱞ ᱠᱟᱛᱮ᱾ ᱟᱨ ᱞᱟᱜᱽᱵᱷᱟᱜᱽ ᱢᱤᱫ ᱥᱮᱨᱢᱟ ᱜᱟᱱ ᱦᱩᱭᱱᱟ ᱯᱟᱞᱮ ᱯᱷᱩᱴᱵᱚᱞ ᱠᱷᱮᱞ ᱦᱩᱭᱩᱜ ᱠᱟᱱᱟ᱾ ᱵᱟᱝ, ᱢᱤᱫ ᱥᱮᱨᱢᱟ ᱫᱚ ᱵᱟᱝᱟ, ᱦᱟᱱᱟ ᱤᱱᱠᱟᱹ 7-8 ᱢᱟᱹᱦᱱᱟᱹ ᱜᱟᱱ ᱦᱩᱭᱱᱟ᱾ ᱦᱩᱭ ᱞᱮᱱ ᱛᱟᱦᱮᱸᱫ ᱢᱩᱠᱷᱭᱚᱢᱚᱱᱛᱨᱤ ᱣᱟᱞᱟ ᱡᱟᱦᱟᱸ ᱯᱷᱩᱴᱵᱚᱞ ᱴᱩᱨᱱᱟᱢᱮᱱᱴ ᱡᱟᱦᱟᱸ ᱟᱭᱳᱡᱚᱱᱚᱜᱼᱟ ᱟᱞᱮ ᱱᱚᱣᱟ ᱡᱷᱟᱲᱠᱷᱚᱸᱰ ᱥᱚᱨᱠᱟᱨ ᱯᱟᱦᱴᱟ ᱥᱮᱫ ᱠᱷᱚᱱ, ᱚᱱᱟ ᱯᱟᱦᱴᱟ ᱥᱮᱫ ᱠᱷᱚᱱ ᱜᱮ ᱟᱞᱮ ᱯᱤᱪᱷᱞᱮ ᱥᱟᱞ ᱫᱚ ᱟᱞᱮ ᱨᱟᱱᱟᱨ ᱟᱯ ᱞᱮ ᱛᱟᱦᱮᱸᱜᱼᱟ᱾ ᱢᱤᱫ ᱫᱷᱟᱣ ᱫᱚ ᱵᱷᱟᱹᱭ ᱱᱚᱝᱠᱟ ᱠᱤᱴ ᱠᱚᱠᱚ ᱮᱢ ᱠᱟᱜ ᱞᱮᱭᱟ, ᱦᱟᱯᱮ, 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 ᱵᱚᱞᱚ ᱦᱤᱡᱩᱜ ᱯᱮ᱾ ᱠᱤᱴ ᱠᱚᱠᱚ ᱮᱢ ᱠᱟᱜ ᱞᱮᱭᱟ, ᱚᱱᱟ ᱫᱚ ᱦᱟᱸᱜ ᱵᱷᱟᱹᱭ ᱟᱯᱮ ᱵᱟᱯᱮ ᱧᱮᱞ ᱠᱟᱜ ᱠᱷᱟᱱ ᱧᱮᱞ ᱯᱮ ᱦᱟᱸᱜ᱾ ᱟᱨ ᱯᱷᱩᱴᱵᱚᱞ ᱣᱟᱞᱟ ᱢᱤᱫᱴᱟᱝ ᱵᱷᱤᱰᱤᱭᱳᱧ ᱟᱲᱟᱜ ᱟᱠᱟᱫᱼᱟ ᱦᱟᱸᱜ ᱠᱤᱪᱷᱩ ᱫᱤᱱ ᱟᱜᱮ᱾ ᱛᱚ ᱪᱚᱞᱚ, ᱮᱱᱡᱚᱭ ᱞᱮᱜᱮ ᱵᱚᱱ᱾ ᱵᱷᱟᱹᱭ, ᱜᱳᱞ ᱤᱧ ᱵᱟᱧᱪᱟᱣ ᱟᱠᱟᱫ ᱟᱹᱰᱤ ᱠᱚᱥᱴᱚ ᱛᱮ᱾ ᱟᱪᱠᱟ ᱜᱮ ᱦᱮᱡ ᱮᱱᱟ, ᱟᱪᱠᱟ ᱜᱮ᱾ ᱟᱹᱰᱤ ᱫᱤᱱ ᱯᱚᱨᱮ ᱠᱤᱯᱤᱝ ᱥᱮ᱾ ᱮᱱᱛᱮ ᱨᱮᱦᱚᱸ ᱢᱤᱫᱴᱟᱝ ᱜᱳᱞ ᱤᱧ ᱵᱟᱧᱪᱟᱣ ᱟᱠᱟᱫ ᱵᱷᱟᱹᱭ᱾ ᱪᱚᱞᱚ ᱵᱷᱟᱹᱭ, ᱟᱹᱭᱩᱵ ᱟᱹᱭᱩᱵ ᱦᱟᱯ ᱴᱟᱭᱤᱢ ᱮᱱᱟ᱾ ᱟᱫᱚ ᱦᱟᱯ ᱴᱟᱭᱤᱢ ᱯᱚᱨᱮ ᱫᱚ ᱯᱟᱞᱮ ᱱᱟ ᱵᱷᱤᱰᱤᱭᱳ ᱠᱚ ᱵᱟᱭ ᱧᱮᱞᱚᱜᱼᱟ᱾ ᱥᱳ ᱯᱷᱟᱭᱱᱟᱞ ᱥᱠᱳᱨ ᱤᱧ ᱞᱟᱹᱭ ᱟᱯᱮᱭᱟ, ᱤᱱᱟᱹ ᱯᱚᱨᱮ ᱧᱮᱞ ᱦᱩᱭᱩᱜᱼᱟ ᱦᱟᱸᱜ᱾ ᱥᱳ ᱪᱚᱞᱚ, ᱴᱷᱤᱠ ᱜᱮᱭᱟ᱾ ᱵᱷᱟᱹᱭ, ᱠᱷᱮᱞ ᱞᱟᱸᱜᱟ ᱠᱮᱜᱼᱟ ᱞᱮ᱾ ᱢᱟᱱᱮ ᱵᱟᱝᱟ, ᱠᱷᱮᱞ ᱞᱟᱸᱜᱟ ᱫᱚ ᱵᱟᱝᱟ, ᱠᱷᱮᱞ ᱟᱹᱭᱩᱵ ᱠᱮᱜᱼᱟ ᱞᱮ᱾ ᱟᱨ ᱪᱮᱫ ᱯᱮ ᱞᱟᱹᱭᱟ, ᱠᱷᱮᱞ ᱨᱮᱢᱟ ᱦᱟᱨ ᱡᱤᱛ ᱛᱟᱦᱮᱱ ᱜᱮᱭᱟ, ᱢᱮᱱᱠᱷᱟᱱ ᱟᱞᱮ ᱟᱹᱛᱩ ᱨᱮᱱ ᱜᱮ ᱤᱧ ᱜᱮᱠᱚ ᱜᱳᱞ ᱟᱹᱫᱤᱧᱟ, ᱟᱞᱮ ᱟᱹᱛᱩ ᱨᱮᱱ ᱤᱧ ᱜᱮᱠᱚ ᱜᱳᱞ ᱟᱹᱫᱤᱧᱟ᱾ ᱥᱳ ᱜᱳᱞ ᱜᱚᱯᱚᱞ ᱦᱩᱭᱩᱜᱼᱟ ᱠᱷᱮᱞ ᱨᱮᱫᱚ, ᱯᱷᱩᱴᱵᱚᱞ ᱠᱷᱮᱞ ᱨᱮᱫᱚ᱾ ᱟᱨ ᱚᱱᱟ ᱛᱮᱜᱮ ᱦᱟᱨᱟᱣ ᱜᱚᱫ ᱱᱟᱞᱮ ᱢᱤᱫᱴᱟᱝ ᱥᱮ ᱵᱟᱨᱭᱟ ᱜᱳᱞ ᱛᱮ᱾ ᱟᱞᱮ ᱦᱚᱸᱞᱮ ᱜᱳᱞ ᱨᱩᱣᱟᱹᱲ ᱞᱮᱫ ᱜᱮᱭᱟ ᱵᱟᱨᱭᱟ, ᱢᱮᱱᱠᱷᱟᱱ ᱟᱠᱚ ᱟᱨᱦᱚᱸ ᱠᱚ ᱜᱳᱞ ᱨᱩᱣᱟᱹᱲ ᱠᱮᱜᱼᱟ᱾ ᱥᱳ ᱪᱮᱫ ᱯᱮ ᱞᱟᱹᱭᱟ, ᱱᱚᱜᱼᱚ ᱱᱚᱝᱠᱟ ᱵᱷᱟᱹᱭ ᱠᱷᱮᱞ ᱨᱮ ᱮᱱᱡᱚᱭ ᱦᱩᱭᱱᱟ ᱟᱹᱰᱤ ᱫᱤᱱ ᱯᱚᱨᱮ, ᱳᱭ 6 ᱢᱟᱥ ᱜᱟᱱ ᱯᱚᱨᱮ ᱯᱟᱞᱮ᱾ ᱯᱷᱩᱴᱵᱚᱞ ᱨᱮᱫᱚ ᱵᱷᱟᱹᱜᱤ ᱨᱟᱹᱜᱤ ᱠᱟᱛᱮ ᱫᱚ ᱟᱞᱚᱢ ᱠᱷᱮᱞᱟ᱾ ᱭᱟ, ᱵᱟᱝ᱾ ᱟᱢ ᱨᱟᱹᱜᱤ ᱠᱟᱛᱮ, ᱵᱟᱝᱟ, ᱨᱟᱹᱜᱤ ᱠᱟᱛᱮ ᱡᱩᱫᱤᱢ ᱟᱬᱜᱚ ᱠᱷᱮᱞ ᱠᱮᱜᱼᱟᱢ ᱥᱮ, ᱵᱷᱟᱹᱭ, ᱟᱢ ᱢᱟᱢ ᱵᱟᱡᱟᱜ ᱜᱮᱭᱟ, ᱥᱟᱶᱛᱮ ᱟᱢ ᱡᱟᱦᱟᱸ ᱚᱯᱳᱱᱮᱱᱴ ᱯᱞᱮᱭᱟᱨ ᱦᱚᱸ ᱵᱟᱡᱟᱜ᱾ ᱦᱟᱛ ᱢᱤᱞᱟᱣ, ᱦᱟᱛ ᱢᱤᱞᱟᱣ ᱭᱟᱨ᱾ ᱟᱢ ᱟᱹᱰᱤ ᱡᱳᱨᱮᱢ ᱵᱟᱧᱪᱟᱣ ᱠᱟᱹᱫᱤᱧᱟ᱾ ᱵᱟᱧᱪᱟᱣ ᱠᱟᱜ ᱢᱮᱭᱟ᱾ ᱦᱳᱭ, ᱦᱳᱭ᱾ ᱚᱱᱟ ᱛᱮᱜᱮ ᱥᱟᱵᱫᱷᱟᱱᱤᱧ ᱠᱷᱮᱞ ᱞᱟᱜᱼᱟ᱾ ᱭᱟ, ᱚᱠᱚᱭᱟᱜ ᱢᱳᱵᱟᱭᱤᱞ ᱤᱧ ᱧᱟᱢ ᱟᱠᱟᱫ ᱵᱟᱨᱭᱟ᱾ ᱦᱮᱸ? ᱮᱯᱚᱞ ᱨᱮᱭᱟᱜ ᱠᱟᱱᱟ, ᱦᱮᱸ, ᱵᱟᱝ, ᱨᱤᱭᱮᱞᱢᱤ ᱠᱟᱱᱟ ᱭᱟ᱾ ᱦᱟᱱᱟ ᱡᱤᱭᱳ, ᱡᱤᱭᱳ ᱫᱚ ᱡᱤ ᱵᱷᱟᱨ ᱠᱮ ᱡᱤᱭᱳ᱾ ᱣᱟ, ᱣᱟ, ᱣᱟ᱾ ᱪᱮᱫ ᱮᱢ ᱛᱷᱤᱭᱟᱹ ᱠᱟᱫᱮᱭᱟ? ᱚ ᱦᱚᱸ᱾ ᱪᱚᱴ ᱛᱮᱢ ᱛᱷᱤᱭᱟᱹ ᱟᱠᱟᱫ ᱫᱚ᱾ ᱪᱚᱴ ᱛᱮᱭᱟᱜ ᱫᱚ ᱤᱧ ᱴᱷᱮᱱ ᱫᱚ ᱵᱟᱝ ᱜᱚᱞᱚᱜᱼᱟ᱾ ᱵᱩᱡᱷᱟᱹᱣ? ᱪᱚᱴ ᱛᱮᱭᱟᱜ ᱫᱚ ᱵᱟᱝ ᱜᱚᱞᱚᱜᱼᱟ, ᱟᱢ ᱞᱟᱛᱟᱨ ᱛᱮᱢ ᱛᱷᱤᱭᱟᱹ ᱞᱮᱠᱷᱟᱱ ᱜᱚᱞ ᱠᱚᱜᱼᱟ᱾ ᱱᱟᱰᱮ ᱞᱟᱹᱭ ᱢᱮ ᱢᱟ, ᱪᱮᱫ ᱮᱢ ᱞᱟᱹᱭᱟ? ᱥᱟᱞᱟ ᱛᱷᱤᱭᱟᱹ ᱜᱚᱞ ᱧᱟᱯᱮ ᱵᱟᱭ᱾ ᱟᱞᱮ ᱟᱹᱛᱩ ᱨᱮᱱ ᱤᱧ ᱜᱮᱠᱚ ᱛᱷᱤᱭᱟᱹ ᱜᱚᱞ ᱟᱠᱟᱫ᱾ ᱜᱚᱞ ᱟᱠᱟᱫ ᱢᱮ ᱥᱮ ᱵᱟᱝ ᱯᱮᱭᱟ? ᱯᱮᱭᱟ ᱥᱮ ᱵᱟᱝ? ᱯᱩᱱᱭᱟᱹ᱾ ᱦᱳᱭ, ᱟᱢ ᱫᱚ ᱵᱟᱝᱟ᱾ ᱪᱮᱫ ᱵᱟᱝᱟ? ᱟᱢ ᱴᱷᱤᱠᱟᱹ, ᱟᱢᱤᱧ ᱴᱷᱤᱠᱟᱹᱭᱮᱫ ᱢᱮ ᱛᱟᱦᱮᱸᱫ, ᱦᱳᱭ ᱜᱮ, ᱛᱷᱤᱭᱟᱹ ᱜᱚᱞᱟᱹᱧ ᱢᱮ, ᱛᱷᱤᱭᱟᱹ ᱜᱚᱞᱟᱹᱧ ᱢᱮ, ᱢᱮᱱᱠᱷᱟᱱ ᱵᱟᱢ ᱛᱷᱤᱭᱟᱹ ᱜᱚᱞ ᱞᱤᱫᱤᱧᱟ᱾ ᱟᱨ ᱱᱩᱭ ᱫᱚ ᱡᱟᱦᱟᱸ ᱜᱮ ᱦᱩᱭ ᱠᱟᱱᱟ, ᱦᱩᱭ ᱠᱟᱱᱟ᱾ ᱠᱷᱮᱞ ᱨᱮᱫᱚ ᱦᱟᱨ ᱡᱤᱛ ᱛᱟᱦᱮᱱ ᱜᱮᱭᱟ᱾ ᱟᱫᱚ ᱪᱮᱫ ᱞᱮᱠᱟ? ᱢᱟ, ᱱᱤᱛᱚᱜ ᱫᱚ ᱰᱨᱮᱥ ᱵᱚ ᱵᱚᱫᱚᱞ ᱞᱮᱜᱮ, ᱤᱱᱟᱹ ᱯᱚᱨᱮ ᱵᱟᱡᱟᱨ ᱥᱮᱫ ᱵᱚ ᱪᱟᱞᱟᱜᱼᱟ᱾ ᱟᱨ ᱱᱤᱛᱚᱜ ᱢᱟ ᱟᱞᱮ ᱢᱟ ᱠᱞᱟᱵᱽ ᱨᱮᱞᱮ ᱥᱚᱲᱮᱭᱮᱫᱼᱟ ᱯᱟᱨᱟ᱾ ᱟᱨ ᱤᱧ ᱢᱟ ᱯᱳᱞᱴᱨᱤ ᱡᱤᱞ ᱢᱟ ᱵᱟᱹᱧ ᱡᱚᱢ ᱛᱟᱵᱚᱱᱟ᱾ ᱤᱧ ᱢᱟ ᱵᱟᱹᱧ ᱡᱚᱢᱟ, ᱢᱟᱱᱮ ᱱᱟ ᱦᱮᱸ ᱪᱚ ᱦᱤᱡᱩᱜ ᱥᱮ ᱵᱟᱝᱟ, ᱛᱚ ᱧᱮᱞ ᱜᱮ ᱦᱟᱸᱜ᱾ ᱴᱷᱤᱠ ᱜᱮᱭᱟ, ᱢᱟ ᱛᱚᱵᱮ, ᱟᱨ ᱱᱚᱜᱼᱚ ᱱᱚᱝᱠᱟ ᱛᱟᱦᱮᱸᱜᱼᱟ ᱛᱮᱦᱮᱧᱟᱜ ᱵᱷᱤᱰᱤᱭᱳ ᱫᱚ᱾ ᱟᱨ ᱛᱮᱦᱮᱧᱟᱜ ᱵᱷᱤᱰᱤᱭᱳ ᱨᱮᱫᱚ ᱱᱚᱜᱼᱚ ᱱᱚᱝᱠᱟ ᱵᱤᱱ ᱱᱟᱥᱮᱱᱟᱜ ᱢᱟᱨᱮᱱᱟᱜ ᱡᱟᱦᱟᱸ ᱯᱷᱩᱴᱵᱚᱞ ᱨᱮᱭᱟᱜ ᱥᱠᱤᱞ ᱠᱚ ᱛᱟᱦᱮᱸᱜᱼᱟ ᱥᱮ ᱜᱳᱞᱠᱤᱯᱤᱝ ᱨᱮᱭᱟᱜ ᱥᱠᱤᱞ ᱠᱚ ᱛᱟᱦᱮᱸᱜᱼᱟ, ᱚᱱᱟ ᱢᱮᱱᱫᱚ ᱫᱚᱦᱲᱟ ᱨᱤᱯᱤᱴ ᱦᱩᱭᱱᱟ᱾ ᱟᱨ ᱵᱷᱟᱹᱭ, ᱱᱚᱣᱟ ᱢᱚᱠᱟ ᱧᱟᱢᱚᱜ ᱠᱟᱱ ᱫᱚ ᱠᱷᱮᱞ ᱵᱟᱲᱟ ᱦᱩᱭᱩᱜ ᱜᱮᱭᱟ, ᱚᱱᱠᱟ ᱯᱨᱚᱯᱷᱮᱥᱚᱱᱟᱞ ᱢᱟ ᱵᱟᱝ, ᱟᱵᱚ ᱢᱟ ᱠᱤ ᱫᱟᱬᱟ ᱦᱟᱛᱮ ᱵᱚ ᱠᱷᱮᱞᱟ᱾ ᱟᱨ ᱱᱚᱝᱠᱟ ᱠᱚᱲᱟ ᱠᱚ ᱢᱮᱱᱟᱜ ᱠᱚᱣᱟ, ᱡᱚᱛᱚ ᱠᱚ ᱤᱱᱡᱚᱭᱮᱫᱼᱟ ᱠᱚ, ᱠᱷᱮᱞᱮᱫᱼᱟ ᱠᱚ᱾ ᱟᱨ ᱟᱯᱱᱟᱨ ᱦᱚᱸ ᱥᱮ ᱡᱟᱦᱟᱸᱭ ᱜᱮ, ᱡᱚᱛᱚ ᱞᱮᱠᱟᱱ ᱠᱚᱲᱟ ᱠᱚᱜᱮ ᱱᱟᱥᱮᱱᱟᱜ ᱡᱩᱫᱤ ᱠᱚ ᱡᱩᱣᱟᱹᱱ ᱧᱚᱜ ᱮᱱᱟ, ᱵᱷᱟᱹᱭ, ᱯᱷᱩᱴᱵᱚᱞ ᱠᱷᱮᱞ ᱫᱚ ᱢᱮᱱᱟᱜ ᱜᱮᱭᱟ ᱟᱵᱚ ᱫᱚ ᱟᱹᱛᱩ ᱫᱮᱦᱟᱛ ᱨᱮ᱾ ᱟᱫᱚ ᱯᱷᱩᱴᱵᱚᱞ ᱫᱚ ᱟᱵᱚ ᱢᱤᱫᱴᱟᱝ ᱟᱫᱷᱟ ᱡᱤᱣᱤ ᱠᱟᱱ ᱛᱟᱵᱚᱱᱟ ᱞᱟᱹᱭ ᱞᱮᱠᱷᱟᱱ ᱫᱚ᱾ ᱛᱚ ᱧᱮᱞ ᱡᱚᱝ ᱦᱚᱸ ᱟᱹᱰᱤ ᱨᱟᱹᱥᱠᱟᱹ ᱵᱚ ᱵᱩᱡᱷᱟᱹᱣᱟ, ᱟᱨ ᱠᱷᱮᱞ ᱢᱟ ᱵᱷᱟᱹᱭ ᱢᱮᱱᱟᱜ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸᱜᱼᱟ ᱛᱮᱦᱮᱧᱟᱜ ᱵᱷᱤᱰᱤᱭᱳ ᱫᱚ᱾ ᱢᱟ ᱛᱚᱵᱮ ᱧᱟᱯᱟᱢ ᱟᱵᱚ ᱟᱨᱦᱚᱸ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱠᱷᱟᱱ ᱵᱟᱭ ᱵᱟᱭ, ᱡᱚᱦᱟᱨ, ᱵᱟᱭ ᱵᱟᱭ, ᱡᱚᱦᱟᱨ᱾